ᱥᱟᱱᱟᱢ ᱥᱟᱶᱦᱮᱫ ᱵᱤᱸᱰᱟᱹ ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱥᱤᱸᱜᱟᱹᱲ᱾ ᱱᱤᱛᱚᱜ ᱯᱷᱟᱥᱴ ᱥᱟᱢᱮᱴᱤᱵᱷ ᱮᱵᱷᱟᱞᱩᱭᱮᱥᱚᱱ 2022, ᱥᱟᱵᱡᱮᱠᱴ ᱥᱟᱱᱛᱟᱲᱤ, ᱯᱩᱨᱱᱚᱢᱟᱱ 40, ᱠᱞᱟᱥ 10 ᱵᱟ 10 ᱪᱟᱱᱟᱪ ᱠᱚᱣᱟᱜ ᱯᱟᱹᱴᱷᱩᱣᱟᱹ ᱠᱚ ᱞᱟᱹᱜᱤᱫ ᱛᱮ ᱡᱟᱦᱟᱸ ᱥᱟᱡᱮᱥᱚᱱ ᱵᱮᱱᱟᱣ ᱟᱠᱟᱱᱟ, ᱚᱱᱟ ᱱᱤᱛᱚᱜ ᱚᱱᱟ ᱥᱟᱡᱮᱥᱚᱱ ᱵᱚᱱ ᱧᱮᱞᱟ ᱡᱮ ᱪᱮᱫ ᱞᱮᱠᱟᱱᱟᱜ ᱠᱩᱠᱞᱤ ᱵᱮᱱᱟᱣ ᱦᱩᱭ ᱟᱠᱟᱱᱟ ᱮᱵᱚᱝ ᱚᱱᱟ ᱠᱩᱠᱞᱤ ᱠᱚ ᱱᱟᱯᱟᱭ ᱛᱮ ᱯᱟᱲᱦᱟᱣ ᱦᱩᱭᱩᱜ ᱛᱟᱯᱮᱭᱟ ᱮᱵᱚᱝ ᱚᱱᱟ ᱠᱚ ᱵᱤᱱᱤᱰ ᱨᱮ ᱚᱞ ᱦᱩᱭᱩᱜ ᱛᱟᱯᱮᱭᱟ᱾ ᱚᱸᱰᱮ ᱯᱳᱭᱞᱳ ᱵᱚᱱ ᱧᱮᱞᱟ ᱡᱮ ᱡᱟᱦᱟᱸ ᱧᱮᱞᱚᱜ ᱠᱟᱱᱟ, ᱡᱮ ᱪᱮᱫ ᱧᱮᱞᱚᱜ ᱠᱟᱱᱟ ᱡᱮ ᱡᱚᱛᱷᱟᱛ ᱛᱮᱞᱟ ᱵᱟᱪᱷᱟᱣ ᱠᱟᱛᱮ ᱚᱞ ᱢᱮ᱾ ᱚᱸᱰᱮ MCQ ᱢᱮᱱᱟᱜ ᱟᱠᱟᱫᱟ ᱡᱮ 1 ᱤᱱᱴᱩ 16, ᱢᱟᱱᱮ 16 ᱜᱚᱴᱟᱝ MCQ ᱛᱟᱦᱮᱱᱟ᱾ ᱚᱱᱟ ᱞᱮᱠᱟᱛᱮ ᱯᱳᱭᱞᱳ ᱨᱮᱱᱟᱜ MCQ ᱧᱮᱞ ᱞᱟᱹᱜᱤᱫ ᱪᱮᱫ ᱮ ᱞᱟᱹᱭ ᱦᱚᱪᱚᱭᱮᱫᱟ ᱡᱮ ᱚᱠᱟ ᱥᱟᱛᱟᱢ ᱫᱚ ᱥᱤᱫᱟᱹᱢ ᱦᱟᱢᱟᱞ ᱪᱮᱛᱟᱱ ᱦᱟᱢᱟᱞ ᱵᱷᱟᱹᱨᱭᱟᱹ ᱠᱮᱫᱮᱭᱟ? ᱮᱞᱠᱷᱟ, ᱟ ᱨᱮᱱᱟᱜ ᱠᱟᱫᱟ ᱥᱚᱝᱥᱠᱨᱤᱛ, ᱤ ᱨᱮᱱᱟᱜ ᱠᱟᱫᱟ ᱵᱟᱝᱞᱟ, ᱟᱨ ᱩ ᱨᱮᱱᱟᱜ ᱠᱟᱫᱟ ᱤᱝᱨᱮᱡᱤ᱾ ᱤᱱᱟᱹ ᱛᱟᱭᱚᱢ 2 ᱱᱟᱢᱵᱟᱨ ᱠᱩᱠᱞᱤ ᱪᱮᱫ ᱦᱮᱱᱟᱜ ᱠᱟᱫᱟ ᱡᱮ ᱟᱡᱚᱫᱤᱭᱟᱹ ᱥᱮᱸᱫᱽᱨᱟ ᱠᱷᱚᱱ ᱨᱩᱣᱟᱹᱲ ᱦᱤᱡᱩᱜ ᱫᱚ ᱢᱚᱞᱚᱝ ᱨᱮᱭᱟᱜ ᱚᱞ ᱜᱮ, ᱵᱚᱨᱟᱛ ᱜᱮ, ᱡᱚᱥ ᱜᱮ ᱟᱨ ᱵᱟᱹᱲᱤᱡ ᱜᱮ, ᱱᱚᱝᱠᱟ᱾ ᱛᱟᱯᱚᱨᱮ 3 ᱱᱟᱢᱵᱟᱨ ᱪᱮᱫ ᱠᱩᱠᱞᱤ ᱧᱮᱞᱚᱜ ᱠᱟᱱᱟ ᱡᱮ 1.3, ᱛᱤᱱᱟᱹᱜ ᱯᱟᱲᱦᱟᱣ ᱠᱟᱛᱮ ᱥᱤᱫᱟᱹᱢ ᱫᱚ ᱢᱚᱱᱮᱨᱮ ᱫᱤᱞ ᱫᱟᱲᱮᱭ ᱵᱩᱡᱷᱟᱹᱣ ᱠᱮᱫᱟ? ᱛᱤᱱᱟᱹᱜ ᱯᱟᱲᱦᱟᱣ ᱠᱟᱛᱮ ᱥᱤᱫᱟᱹᱢ ᱫᱚ ᱫᱤᱞ ᱫᱟᱲᱮᱭ ᱵᱩᱡᱷᱟᱹᱣ ᱠᱮᱫᱟ? ᱚᱸᱰᱮᱱᱟᱜ ᱫᱚ PhD, MA, BA ᱟᱨ HS᱾ ᱱᱚᱣᱟ ᱠᱩᱠᱞᱤ ᱠᱚᱫᱚ ᱥᱟᱱᱟᱢ ᱯᱟᱹᱴᱷᱩᱣᱟᱹ ᱠᱚᱴᱷᱮᱱ ᱥᱟᱢᱟᱝ ᱥᱚᱫᱚᱨ ᱦᱩᱭᱩᱜ ᱠᱟᱱᱟ ᱟᱨ ᱛᱮᱞᱟ ᱫᱚ ᱟᱯᱮ ᱟᱯᱮ ᱛᱮ ᱚᱞ᱾ ᱯᱚᱛᱚᱵ ᱠᱷᱚᱱ ᱯᱟᱲᱦᱟᱣ ᱠᱟᱛᱮ ᱥᱟᱹᱛ ᱥᱟᱯᱲᱟᱣ ᱛᱟᱯᱮ ᱛᱮᱞᱟ ᱠᱚ᱾ ᱤᱱᱟᱹ ᱛᱟᱭᱚᱢ ᱪᱮᱫ ᱧᱮᱞᱚᱜ ᱠᱟᱱᱟ ᱡᱮ ᱤᱱᱟᱹ ᱛᱟᱭᱚᱢ ᱨᱮᱱᱟᱜ ᱠᱩᱠᱞᱤ ᱦᱩᱭᱩᱜ ᱠᱟᱱᱟ ᱡᱮ 4 ᱱᱚᱢᱵᱚᱨ ᱨᱮᱱᱟᱜ, ᱥᱮᱸᱫᱽᱨᱟ ᱟᱹᱲᱟᱹ ᱫᱚ ᱵᱮᱱᱟᱣ ᱟᱠᱟᱱᱟ ᱥᱮᱱ ᱥᱮᱞᱮᱫ ᱮᱸᱫᱮᱨᱟ, ᱟ ᱨᱮ ᱢᱮᱱᱟᱜ ᱠᱟᱫᱟ ᱥᱮᱱ ᱡᱩᱠᱛᱚ ᱫᱟᱨᱟᱢ, ᱤ ᱨᱮ ᱢᱮᱱᱟᱜ ᱟᱠᱟᱫᱟ ᱥᱮᱱ ᱥᱮᱞᱮᱫ ᱟᱛᱟᱝ ᱫᱟᱨᱟᱢ, ᱩ ᱨᱮ ᱢᱮᱱᱟᱜ ᱟᱠᱟᱫᱟ ᱥᱮᱱ ᱥᱮᱞᱮᱫ ᱠᱟᱨᱠᱟ᱾ ᱱᱚᱣᱟ ᱨᱮᱱᱟᱜ ᱛᱮᱞᱟ ᱠᱚᱫᱚ ᱡᱩᱫᱤ ᱵᱟᱝᱯᱮ ᱫᱟᱲᱮᱭᱟᱜᱼᱟ, ᱠᱚᱢᱮᱱᱴ ᱛᱟᱵᱚᱱ ᱯᱮ᱾ ᱱᱚᱣᱟ ᱨᱮᱱᱟᱜ ᱛᱮᱞᱟ ᱦᱚᱸ ᱟᱯᱮ ᱵᱮᱱᱟᱣ ᱟᱯᱮ ᱦᱩᱭᱩᱜᱼᱟ᱾ ᱤᱱᱟᱹ ᱛᱟᱭᱚᱢ ᱵᱚᱱ ᱧᱮᱞᱟ ᱡᱮ ᱤᱧᱟᱹᱜ ᱫᱤᱥᱚᱢ ᱚᱱᱚᱬᱦᱮ ᱨᱮ ᱚᱱᱚᱬᱦᱤᱭᱟᱹ ᱡᱟᱱᱟᱢ ᱫᱤᱥᱚᱢ ᱫᱚ, ᱚ ᱨᱮ ᱢᱮᱱᱟᱜ ᱠᱟᱫᱟ ᱟᱥᱟᱢ, ᱟ ᱨᱮ ᱢᱮᱱᱟᱜ ᱠᱟᱫᱟ ᱵᱷᱟᱨᱚᱛ, ᱤ ᱨᱮ ᱢᱮᱱᱟᱜ ᱠᱟᱫᱟ ᱩᱲᱤᱥᱥᱟ ᱟᱨ ᱩ ᱨᱮ ᱢᱮᱱᱟᱜ ᱠᱟᱫᱟ ᱡᱷᱟᱲᱠᱷᱚᱸᱰ᱾ ᱟᱥᱟᱢ, ᱵᱷᱟᱨᱚᱛ, ᱩᱲᱤᱥᱥᱟ ᱟᱨ ᱡᱷᱟᱲᱠᱷᱚᱸᱰ᱾ ᱱᱚᱣᱟ ᱠᱚ ᱯᱩᱱᱭᱟᱹ ᱚᱯᱥᱮᱱ ᱢᱮᱱᱟᱜ ᱠᱟᱫᱟ᱾ ᱚᱱᱟ ᱥᱚᱦᱤ ᱛᱮᱞᱟ ᱵᱟᱪᱷᱟᱣ ᱛᱟᱵᱚᱱ ᱯᱮ᱾ ᱤᱱᱟᱹ ᱛᱟᱭᱚᱢ ᱢᱮᱱᱟᱜ ᱠᱟᱫᱟ ᱡᱮ 6 ᱱᱚᱢᱵᱚᱨ ᱨᱮ ᱥᱤᱧᱚᱛ ᱥᱟᱸᱜᱷᱟᱨ, ᱥᱤᱧᱚᱛ ᱥᱟᱸᱜᱷᱟᱨ ᱚᱱᱚᱬᱦᱮ ᱨᱮ ᱚᱱᱚᱬᱦᱤᱭᱟᱹ ᱫᱚᱭ ᱛᱤᱨᱩᱵᱚᱜᱼᱟ᱾ ᱪᱮᱫ ᱠᱟᱱᱟ? ᱡᱟᱸᱜᱟ, ᱚ ᱨᱮᱱᱟᱜ ᱡᱟᱸᱜᱟ ᱴᱷᱮᱱ, ᱟᱨ ᱟ ᱨᱮᱱᱟᱜ ᱠᱟᱫᱟ ᱵᱚᱸᱜᱟ ᱴᱷᱮᱱ, ᱤ ᱨᱮ ᱢᱮᱱᱟᱜ ᱠᱟᱫᱟ ᱫᱚᱨᱭᱟ ᱴᱷᱮᱱ, ᱟᱨ ᱩ ᱨᱮ ᱢᱮᱱᱟᱜ ᱠᱟᱫᱟ ᱦᱚᱲ ᱵᱚᱸᱜᱟ ᱴᱷᱮᱱ᱾ ᱱᱚᱣᱟ ᱨᱮᱱᱟᱜ ᱠᱩᱠᱞᱤ ᱨᱮᱱᱟᱜ ᱛᱮᱞᱟ ᱯᱩᱛᱷᱤ ᱠᱷᱚᱱ ᱯᱟᱲᱦᱟᱣ ᱠᱟᱛᱮ ᱧᱮᱞ, ᱚᱞ ᱥᱟᱹᱛ ᱛᱟᱵᱚᱱ ᱯᱮ᱾ ᱤᱱᱟᱹ ᱛᱟᱭᱚᱢ ᱪᱮᱫ ᱧᱮᱞᱚᱜ ᱠᱟᱱᱟ ᱡᱮ ᱥᱤᱧᱚᱛ ᱥᱟᱸᱜᱷᱟᱨ, ᱱᱚᱣᱟ ᱛᱮᱞᱟ ᱫᱚ ᱦᱩᱭᱩᱜ ᱠᱟᱱᱟ ᱱᱚᱣᱟᱴᱟᱜ, ᱥᱤᱧᱚᱛ ᱥᱟᱸᱜᱷᱟᱨ ᱚᱱᱚᱬᱦᱮ ᱚᱠᱚᱭ ᱛᱚᱨᱡᱚᱢᱟ ᱟᱠᱟᱫᱟᱭ? ᱚ ᱨᱮ ᱢᱮᱱᱟᱜ ᱠᱟᱫᱟ ᱢᱚᱱᱰᱚᱞ ᱥᱚᱨᱮᱱ, ᱱᱚᱵᱤᱱ ᱵᱮᱥᱨᱟ, ᱥᱩᱵᱳᱫᱷ ᱦᱟᱸᱥᱫᱟ ᱟᱨ ᱯᱚᱨᱤᱢᱚᱞ ᱦᱮᱢᱵᱨᱚᱢ᱾ ᱱᱚᱣᱟ ᱠᱚ ᱯᱩᱱᱭᱟᱹ ᱚᱯᱥᱮᱱ ᱢᱮᱱᱟᱜ ᱟᱠᱟᱫᱟ ᱡᱮ ᱱᱚᱣᱟ ᱨᱮ ᱚᱠᱚᱭ ᱛᱚᱨᱡᱚᱢᱟ ᱟᱠᱟᱫᱟᱭ, ᱥᱤᱭᱚᱛ ᱥᱮᱸᱜᱮᱞ ᱚᱱᱚᱬᱦᱮ ᱫᱚ ᱚᱠᱚᱭ ᱛᱚᱨᱡᱚᱢᱟ ᱟᱠᱟᱫᱟᱭ᱾ ᱤᱱᱟᱹ ᱛᱟᱭᱚᱢ ᱡᱟᱦᱟᱸ ᱧᱮᱞᱚᱜ ᱠᱟᱱᱟ ᱡᱮ ᱱᱚᱣᱟᱴᱟᱜ ᱡᱮ ᱤᱧᱟᱹᱜ ᱫᱤᱥᱚᱢ ᱚᱱᱚᱬᱦᱮ ᱚᱠᱟ ᱫᱤᱥᱚᱢ ᱨᱮᱱᱟᱜ ᱠᱟᱛᱷᱟ, ᱤᱧᱟᱹᱜ ᱫᱤᱥᱚᱢ ᱚᱱᱚᱬᱦᱮ ᱨᱮ ᱚᱠᱟ ᱫᱤᱥᱚᱢ ᱨᱮᱭᱟᱜ ᱠᱟᱛᱷᱟ, ᱧᱮᱞ ᱛᱟᱵᱚᱱ ᱯᱮ ᱥᱟᱶᱦᱮᱫ, ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ, ᱱᱚᱣᱟ ᱫᱚ ᱢᱤᱫᱴᱟᱝ ᱚᱱᱟ ᱠᱷᱚᱱᱟᱜ ᱚᱱᱟ ᱫᱚ ᱚᱱᱟ ᱡᱟᱦᱟᱸ ᱛᱮᱞᱟ ᱡᱮ ᱚᱯᱥᱮᱱ ᱡᱟᱦᱟᱸ ᱢᱮᱱᱟᱜ ᱠᱟᱫᱟ ᱡᱮ ᱯᱟᱠᱤᱥᱛᱟᱱ, ᱵᱟᱝᱞᱟᱫᱮᱥ, ᱥᱳᱱᱟᱨ ᱵᱟᱝᱞᱟ ᱟᱨ ᱯᱩᱨᱟᱹ ᱦᱮᱱᱟᱜ ᱠᱟᱫᱟ ᱵᱷᱟᱨᱚᱛ᱾ ᱤᱱᱟᱹ ᱛᱟᱭᱚᱢ 9 ᱱᱟᱢᱵᱟᱨ ᱨᱮᱱᱟᱜ ᱠᱩᱠᱞᱤ ᱵᱚᱱ ᱧᱮᱞ ᱞᱮᱜᱮ ᱡᱮ ᱥᱟᱹᱨᱤᱜᱮ ᱥᱤᱨᱡᱚᱱᱤᱭᱟᱹ ᱟᱢ ᱫᱚ ᱱᱚᱣᱟ ᱫᱷᱟᱹᱨᱛᱤ ᱟᱹᱰᱤ ᱢᱚᱡᱮᱢ ᱥᱟᱡᱟᱣ ᱟᱠᱟᱫᱟ, ᱚᱠᱚᱭᱮ ᱢᱮᱱ ᱟᱠᱟᱫᱟ? ᱚᱯᱥᱮᱱ ᱦᱮᱱᱟᱜ ᱠᱟᱫᱟ ᱦᱤᱢᱩ, ᱫᱟᱢᱩ, ᱥᱟᱢᱩ ᱟᱨ ᱫᱟᱥᱢᱟᱛ᱾ ᱱᱩᱠᱩ ᱠᱚ ᱢᱩᱫᱽᱨᱮ ᱡᱟᱦᱟᱸᱭ ᱜᱮ ᱢᱤᱫ ᱦᱚᱲ ᱱᱚᱣᱟ ᱠᱟᱛᱷᱟ, ᱱᱚᱣᱟ ᱮᱢ ᱟᱠᱟᱱ ᱠᱟᱛᱷᱟ ᱨᱮᱱᱟᱜ ᱱᱩᱭ ᱞᱟᱹᱭ ᱟᱠᱟᱫᱟ᱾ ᱤᱱᱟᱹ ᱞᱮᱠᱟᱛᱮ ᱡᱮ 10 ᱱᱟᱢᱵᱟᱨ ᱨᱮᱱᱟᱜ ᱠᱩᱠᱞᱤ ᱛᱮᱞᱟ ᱵᱚᱱ ᱧᱮᱞᱟ, 10 ᱱᱟᱢᱵᱟᱨ, ᱮᱭᱟ, ᱚᱱᱟ ᱜᱮᱛᱚ ᱟᱥᱚᱞ ᱥᱟᱹᱨᱤ ᱫᱚ, ᱢᱮᱱ ᱟᱠᱟᱫᱟᱭ ᱫᱟᱥᱢᱟᱛ, ᱥᱟᱢᱩ, ᱫᱟᱢᱩ ᱟᱨ ᱦᱤᱢᱩ᱾ ᱱᱚᱣᱟ ᱦᱚᱸ ᱠᱩᱠᱞᱤ ᱠᱚ ᱥᱟᱹᱛ ᱥᱟᱯᱲᱟᱣ ᱛᱟᱵᱚᱱ ᱠᱩᱠᱞᱤ ᱨᱮᱱᱟᱜ ᱛᱮᱞᱟ ᱠᱚ᱾ ᱤᱱᱟᱹ ᱛᱟᱭᱚᱢ ᱵᱚᱱ ᱧᱮᱞ ᱞᱮᱜᱮ ᱪᱚᱞᱚ 11 ᱨᱮ᱾ 11 ᱨᱮ ᱪᱮᱫ ᱦᱮᱱᱟᱜ ᱟᱠᱟᱫᱟ? ᱡᱮ 11 ᱨᱮ ᱢᱮᱱᱟᱜ ᱟᱠᱟᱫᱟ ᱱᱮᱪᱟᱨ ᱟᱹᱲᱟᱹ ᱨᱮᱭᱟᱜ ᱥᱟᱱᱛᱟᱲᱤ ᱟᱹᱲᱟᱹ ᱢᱮᱱᱮᱛ ᱫᱚ ᱞᱟᱭᱚᱝ, ᱯᱨᱚᱠᱨᱤᱛᱤ, ᱟᱭᱛᱟᱱ, ᱥᱤᱨᱤ ᱥᱤᱨᱡᱚᱱ᱾ ᱤᱱᱟᱹ ᱛᱟᱭᱚᱢ ᱵᱚᱱ ᱧᱮᱞ ᱞᱮᱜᱮ ᱠᱩᱠᱞᱤ 12, ᱟᱹᱣᱨᱤ ᱵᱟᱦᱟ ᱯᱚᱨᱚᱵᱽ ᱦᱟᱹᱵᱤᱡ ᱫᱚ ᱪᱮᱫ ᱠᱚ ᱡᱚᱢ ᱵᱟᱝ ᱜᱟᱱᱚᱜᱼᱟ? ᱱᱚᱰᱮ ᱠᱟᱹᱴᱤᱡ ᱜᱳᱞᱢᱟᱞ ᱠᱟᱱᱟ, ᱦᱟᱯᱳᱭ᱾ ᱴᱷᱤᱠ ᱠᱟᱱᱟ᱾ ᱛᱚ ᱟᱨ ᱵᱚᱱ ᱧᱮᱞ ᱞᱮᱜᱮ, ᱡᱟᱦᱟᱸ ᱚᱠᱟᱴᱷᱮᱱ ᱵᱚᱱ ᱧᱮᱞᱮᱫ ᱛᱟᱦᱮᱸᱫ ᱡᱮ ᱱᱮᱪᱟᱨ, 12, ᱟᱹᱣᱨᱤ ᱵᱟᱦᱟ ᱯᱚᱨᱚᱵᱽ ᱫᱷᱟᱹᱵᱤᱡ ᱪᱮᱫ ᱠᱚ ᱡᱚᱢ ᱵᱟᱝ ᱜᱟᱱᱚᱜᱼᱟ? ᱚᱱᱟᱨᱮ ᱢᱮᱱᱟᱜ ᱟᱠᱟᱫᱟ ᱡᱮ ᱱᱟᱣᱟ ᱵᱟᱦᱟ ᱡᱚ, ᱟᱨ ᱨᱮ ᱢᱮᱱᱟᱜ ᱟᱠᱟᱫᱟ ᱢᱟᱨᱮ ᱵᱟᱦᱟ ᱡᱚ, ᱟᱨ ᱤ ᱨᱮ ᱢᱮᱱᱟᱜ ᱟᱠᱟᱫᱟ ᱡᱤᱞ ᱦᱟᱹᱠᱩ, ᱟᱨ ᱢᱮᱱᱟᱜ ᱟᱠᱟᱫᱟ ᱚᱠᱟ ᱦᱚᱸ ᱵᱟᱝ᱾ ᱚᱱᱟ ᱫᱚ ᱡᱟᱦᱟᱸ ᱵᱟᱦᱟ ᱯᱚᱨᱚᱵᱽ, ᱦᱟᱞᱮ ᱜᱮ ᱵᱟᱦᱟ ᱯᱚᱨᱚᱵᱽ ᱪᱟᱵᱟᱣ ᱮᱱᱟ, ᱚᱱᱟ ᱠᱚ ᱵᱟᱦᱟ ᱥᱟᱱᱟᱢ ᱥᱟᱱᱛᱟᱲ ᱟᱹᱛᱩ ᱠᱚᱨᱮ ᱜᱮ ᱵᱟᱦᱟ ᱯᱚᱨᱚᱵᱽ ᱫᱚ ᱱᱟᱭ ᱱᱟᱯᱟᱭ ᱛᱮ ᱟᱹᱰᱤ ᱨᱟᱹᱥᱠᱟᱹ ᱥᱟᱞᱟᱜ ᱜᱮᱵᱚᱱ ᱢᱟᱱᱟᱣᱟ᱾ ᱛᱟᱦᱚᱞᱮ ᱚᱱᱟ ᱠᱟᱹᱴᱤᱡ, ᱱᱚᱣᱟ ᱫᱚ ᱥᱤᱥ ᱠᱷᱚᱱ ᱥᱟᱹᱨᱤ ᱛᱮ ᱚᱸᱰᱮ ᱚᱱᱚᱞ ᱠᱷᱚᱱᱟᱜ ᱱᱚᱣᱟ ᱠᱩᱠᱞᱤ ᱫᱚ ᱦᱟᱛᱟᱣ ᱦᱩᱭ ᱠᱟᱱᱟ᱾ ᱱᱤᱛᱚᱜ ᱵᱚᱱ ᱧᱮᱞ ᱞᱮᱜᱮ ᱡᱮ 13 ᱱᱚᱣᱟᱴᱟᱜ, ᱡᱮ ᱥᱟᱜᱟᱲ ᱫᱚ ᱛᱤᱱᱟᱹᱜ ᱦᱟᱹᱴᱤᱧ ᱢᱮᱱᱟᱜᱼᱟ? 6, 7, 8 ᱟᱨ 10᱾ ᱱᱚᱣᱟ ᱠᱚ ᱯᱩᱱᱭᱟ ᱚᱯᱥᱮᱱ ᱢᱮᱱᱟᱜ ᱟᱠᱟᱫᱟ᱾ ᱱᱚᱣᱟ ᱠᱚ ᱚᱯᱥᱮᱱ ᱠᱷᱚᱱᱟᱜ ᱵᱟᱪᱷᱟᱣ ᱛᱟᱵᱚᱱ ᱯᱮ᱾ ᱤᱱᱟᱹ ᱛᱟᱭᱚᱢ 14 ᱨᱮᱵᱚᱱ ᱧᱮᱞᱟ ᱥᱟᱹᱜᱟᱹᱭ ᱥᱟᱜᱟᱲ ᱨᱮᱭᱟᱜ ᱜᱟᱹᱱᱟᱹᱲ ᱫᱚ ᱠᱟᱱᱟ᱾ ᱥᱟᱹᱜᱟᱹᱭ ᱥᱟᱜᱟᱲ ᱨᱮᱭᱟᱜ ᱜᱟᱹᱱᱟᱹᱲ ᱫᱚ ᱠᱟᱱᱟ᱾ ᱚ ᱨᱮᱱᱟᱜ ᱠᱷᱚᱱ, ᱟᱨ ᱨᱮ ᱢᱮᱱᱟᱜ ᱠᱟᱫᱟ ᱦᱟᱹᱵᱤᱡ, ᱤ ᱨᱮ ᱢᱮᱱᱟᱜ ᱞᱟᱜᱟᱛ, ᱟᱨ ᱩ ᱨᱮ ᱢᱮᱱᱟᱜ ᱠᱟᱫᱟ ᱨᱮᱱ᱾ ᱱᱚᱣᱟ ᱠᱚ ᱢᱩᱫᱽᱨᱮ ᱚᱠᱟᱴᱟᱜ ᱠᱟᱱᱟ ᱥᱟᱹᱜᱟᱹᱭ ᱥᱟᱜᱟᱲ ᱨᱮᱭᱟᱜ ᱜᱟᱹᱱᱟᱹᱴ? ᱡᱟᱦᱟᱸᱛᱮ ᱟᱹᱭᱟᱹᱛ ᱠᱚ ᱥᱮ ᱟᱹᱲᱟᱹ ᱠᱚ ᱜᱟᱹᱴ ᱫᱚᱦᱚᱭᱮᱫᱟ, ᱟᱹᱭᱟᱹᱛ ᱠᱚ ᱜᱟᱹᱴ ᱫᱚᱦᱚᱭᱮᱫᱟ, ᱟᱹᱲᱟᱹ ᱠᱚ ᱜᱟᱹᱴ ᱫᱚᱦᱚ ᱠᱟᱛᱮ ᱢᱤᱫᱴᱟᱝ ᱱᱟᱯᱟᱭ ᱟᱹᱲᱟᱹᱭ ᱵᱮᱱᱟᱣ ᱮᱫᱟ᱾ ᱱᱤᱛᱚᱜ ᱵᱚᱱ ᱧᱮᱞᱟ 15, ᱡᱮ ᱠᱩᱱᱤ ᱠᱟᱹᱦᱱᱤ ᱨᱮ ᱠᱩᱱᱤᱭᱟᱜ ᱯᱟᱹᱨᱤᱥ ᱫᱚ ᱪᱮᱫ ᱠᱟᱱᱟ? ᱜᱷᱳᱥ, ᱢᱚᱱᱰᱚᱞ, ᱯᱟᱞ ᱟᱨ ᱵᱚᱱᱫᱳᱯᱟᱫᱽᱫᱷᱟᱭ᱾ ᱱᱤᱛ ᱤᱱᱟᱹ ᱢᱮᱱᱟᱜ ᱟᱠᱟᱫᱟ ᱡᱮ ᱢᱤᱫᱴᱟᱝ 16, ᱠᱩᱱᱤ ᱟᱡ ᱫᱟᱫᱟᱣᱟᱜ ᱧᱩᱛᱩᱢ ᱫᱚ ᱪᱮᱫ? ᱯᱚᱨᱮ ᱦᱩᱭᱩᱜ ᱠᱟᱱᱟ ᱠᱚᱢᱚᱞᱟ ᱯᱟᱞ, ᱟᱨ ᱠᱚᱢᱚᱞ ᱯᱟᱞ, ᱟᱨ ᱠᱚᱢᱚᱞᱟᱠᱟᱱᱛᱚ, ᱟᱨ ᱢᱩᱦᱤᱢ ᱯᱟᱞ᱾ ᱱᱚᱣᱟ ᱠᱚ ᱢᱮᱱᱟᱜ ᱟᱠᱟᱫᱟ᱾ ᱱᱚᱣᱟ ᱠᱚᱫᱚ MCQ ᱨᱮᱱᱟᱜ ᱠᱩᱠᱞᱤ ᱠᱚ ᱥᱟᱹᱛ ᱮᱱᱟ᱾